ᱡᱚᱦᱟᱨ ᱜᱮ ᱥᱟᱱᱟᱢ ᱧᱮᱧᱮᱞᱤᱭᱟᱹ ᱠᱚ᱾ ᱛᱮᱦᱮᱧ ᱥᱟᱶᱛᱟ ᱮᱵᱷᱮᱱ ᱵᱞᱚᱜ ᱥᱟᱶᱛᱮ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱞᱮ ᱞᱮ ᱥᱮᱴᱮᱨᱮᱱᱟ, ᱡᱟᱦᱟᱸ ᱫᱚ ᱦᱟᱸᱜ ᱦᱚᱭᱛᱳ ᱟᱹᱰᱤᱜᱟᱱ ᱦᱚᱲ ᱵᱚᱱ ᱵᱟᱲᱟᱭ ᱜᱮᱭᱟ, ᱳᱭᱮᱥᱴ ᱵᱮᱝᱜᱚᱞ ᱵᱟᱸᱠᱩᱲᱟ ᱡᱮᱞᱟ ᱪᱷᱟᱛᱱᱟ ᱵᱞᱚᱠ ᱨᱮ ᱡᱟᱦᱟᱸ ᱥᱩᱥᱩᱱᱤᱭᱟᱹ ᱵᱩᱨᱩ ᱢᱮᱱᱟᱜ ᱫᱚ, ᱱᱚᱣᱟ ᱵᱩᱨᱩ ᱨᱮᱜᱮ ᱛᱮᱦᱮᱧ ᱢᱟᱨᱟᱝ ᱵᱩᱨᱩ ᱵᱚᱸᱜᱟ ᱵᱩᱨᱩ ᱢᱮᱱᱟᱜᱼᱟ᱾ ᱛᱚ ᱱᱚᱣᱟ ᱢᱟᱨᱟᱝ ᱵᱩᱨᱩ ᱵᱚᱸᱜᱟ ᱵᱩᱨᱩ ᱧᱮᱞ ᱞᱟᱹᱜᱤᱫ ᱛᱮᱜᱮ ᱟᱞᱮ ᱞᱮ ᱥᱮᱴᱮᱨᱮᱱᱟ ᱱᱚᱣᱟ ᱥᱩᱥᱩᱱᱤᱭᱟᱹ ᱵᱩᱨᱩ ᱛᱮ᱾ ᱟᱨ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱦᱟᱸᱜ ᱥᱩᱥᱩᱱᱤᱭᱟᱹ ᱵᱩᱨᱩ ᱥᱮ ᱥᱩᱥᱩᱱᱤᱭᱟᱹ ᱵᱩᱨᱩ ᱡᱟᱯᱟᱜ ᱨᱮ ᱡᱟᱦᱟᱸ ᱢᱳᱲ ᱢᱮᱱᱟᱜ ᱫᱚ, ᱚᱱᱟ ᱢᱳᱲ ᱨᱳᱰ ᱨᱮ ᱢᱮᱱᱟᱜ ᱞᱮᱭᱟ, ᱡᱟᱦᱟᱸ ᱫᱚ ᱛᱟᱭᱚᱢ ᱥᱮᱱ ᱫᱚ ᱪᱷᱟᱛᱱᱟ ᱠᱷᱚᱱ ᱦᱮᱡ ᱟᱠᱟᱱ, ᱥᱮᱴᱮᱨ ᱦᱮᱡ ᱟᱠᱟᱱ ᱫᱚ, ᱟᱨ ᱥᱟᱢᱟᱝ ᱥᱮᱱ ᱡᱟᱦᱟᱸ, ᱚᱱᱟ ᱫᱚ ᱞᱚᱠᱷᱚᱱᱯᱩᱨ ᱠᱩᱥᱛᱚᱞ ᱡᱟᱦᱟᱸ ᱪᱟᱞᱟᱣ ᱟᱠᱟᱱ ᱫᱚ᱾ ᱛᱚ ᱪᱚᱞᱚ ᱮᱱᱠᱷᱟᱱ ᱟᱵᱚ ᱦᱚᱸᱵᱚᱱ ᱧᱮᱞ ᱞᱮᱜᱮ, ᱡᱮᱦᱮᱛᱩ ᱵᱚᱱ ᱥᱮᱴᱮᱨᱮᱱᱟ᱾ ᱟᱨ ᱦᱚᱸᱜᱼᱚᱭ ᱵᱚᱱ ᱧᱮᱞᱮᱜᱼᱟ ᱡᱮ ᱢᱟᱲᱟᱝ ᱥᱮᱱ ᱟᱞᱮ ᱞᱮ ᱪᱟᱞᱟᱣ ᱤᱫᱤᱜ ᱠᱟᱱᱟ᱾ ᱥᱟᱶ ᱥᱟᱶᱛᱮ ᱱᱚᱜᱼᱚᱭ ᱦᱟᱞᱠᱟ ᱦᱟᱞᱠᱟ ᱵᱷᱤᱲ ᱵᱚᱱ ᱧᱮᱞᱮᱜᱼᱟ᱾ ᱮᱱᱠᱷᱟᱱ ᱪᱚᱞᱚ ᱟᱵᱚ ᱦᱚᱸᱵᱚᱱ ᱪᱟᱞᱟᱣ ᱞᱮᱱ ᱜᱮ᱾ ᱟᱨ ᱦᱚᱸᱜᱼᱚᱭ ᱵᱚᱱ ᱧᱮᱞᱮᱜᱼᱟ, ᱱᱚᱸᱰᱮ ᱫᱚ ᱦᱟᱸᱜ ᱱᱚᱣᱟ ᱢᱟᱡᱷ ᱢᱳᱲ ᱠᱟᱱᱟ, ᱡᱟᱦᱟᱸ ᱫᱚ ᱥᱩᱥᱩᱱᱤᱭᱟᱹ ᱢᱳᱲ, ᱡᱟᱦᱟᱸ ᱢᱟᱡᱷ ᱢᱳᱲ, ᱢᱟᱡᱷ ᱢᱳᱲ ᱨᱮ ᱛᱤᱸᱜᱩ ᱠᱟᱛᱮ ᱠᱟᱹᱴᱤᱡ ᱞᱮ ᱛᱤᱸᱜᱩᱭᱮᱱᱟ᱾ ᱛᱤᱸᱜᱩ ᱠᱟᱛᱮ ᱠᱟᱹᱴᱤᱡ ᱱᱚᱜᱼᱚᱭ ᱥᱩᱴ ᱦᱟᱛᱟᱣ ᱦᱩᱭᱩᱜ ᱠᱟᱱᱟ᱾ ᱟᱨ ᱚᱱᱮ ᱦᱟᱱᱮ ᱠᱟᱹᱴᱤᱡ ᱢᱟᱪᱷᱟ ᱵᱚᱱ ᱧᱮᱞᱮᱜᱼᱟ ᱦᱟᱸᱜ, ᱚᱸᱰᱮ ᱜᱮ ᱜᱮᱴ ᱠᱟᱱᱟ᱾ ᱵᱚᱱ ᱧᱮᱞᱮᱜᱼᱟ᱾ ᱟᱨ ᱪᱚᱞᱚ ᱮᱱᱠᱷᱟᱱ ᱟᱵᱚ ᱟᱨᱚ ᱵᱚᱱ ᱪᱟᱞᱟᱣ ᱞᱮᱱ ᱜᱮ᱾ ᱚᱸᱰᱮ ᱜᱮᱴ ᱡᱟᱦᱟᱸ ᱵᱚᱱ ᱧᱮᱞᱮᱫ ᱫᱚ, ᱚᱱᱟ ᱵᱷᱤᱛᱤᱨ ᱥᱮᱱ ᱪᱟᱞᱟᱣ ᱨᱮᱱᱟᱜ ᱜᱮᱴ, ᱟᱨ ᱚᱱᱛᱮ ᱜᱮ ᱚᱱᱟ ᱜᱮᱴ ᱜᱮ ᱵᱩᱨᱩ ᱪᱟᱞᱟᱣ ᱨᱮᱱᱟᱜ ᱜᱮᱴ ᱦᱚᱸ ᱠᱟᱱᱟ᱾ ᱟᱨ ᱵᱚᱞᱚ ᱠᱟᱛᱮ ᱜᱮ ᱡᱚᱡᱚᱢ ᱱᱟᱠᱷᱟ ᱨᱮᱵᱚᱱ ᱧᱮᱞᱮᱜᱼᱟ, ᱡᱟᱦᱟᱸ ᱫᱚ ᱜᱮᱨᱮᱡᱽ ᱢᱮᱱᱟᱜᱼᱟ, ᱥᱟᱭᱠᱮᱞ, ᱢᱚᱴᱚᱨ ᱥᱟᱭᱠᱮᱞ ᱥᱮ ᱱᱚᱝᱠᱟ ᱦᱩᱰᱤᱧ ᱜᱟᱹᱰᱤ ᱠᱚ ᱫᱚᱦᱚ ᱨᱮᱱᱟᱜ, ᱥᱮ ᱡᱟᱦᱟᱸᱭ ᱡᱟᱦᱟᱸ ᱠᱚᱛᱮ ᱠᱚ ᱱᱚᱰᱮ ᱧᱮᱧᱮᱞ ᱞᱟᱹᱜᱤᱫ ᱥᱮ ᱵᱚᱸᱜᱟ ᱵᱩᱨᱩ ᱮᱢ ᱞᱟᱹᱜᱤᱫ ᱛᱮᱠᱚ ᱦᱤᱡᱩᱜ ᱠᱟᱱᱟ, ᱱᱚᱣᱟ ᱨᱮᱭᱟᱜ ᱜᱮᱨᱮᱡᱽ ᱠᱟᱱᱟ᱾ ᱡᱚᱡᱚᱢ ᱱᱟᱠᱷᱟ ᱨᱮ ᱵᱚᱱ ᱧᱮᱞᱮᱜᱼᱟ᱾ ᱟᱨ ᱪᱚᱞᱚ ᱮᱱᱠᱷᱟᱱ ᱟᱵᱚ ᱦᱚᱸᱵᱚᱱ ᱧᱮᱞᱟ᱾ ᱱᱚᱜᱼᱚᱭ ᱧᱮᱞᱮᱫ ᱠᱚᱣᱟ ᱯᱮ ᱡᱮ, ᱥᱮᱵᱚᱱ ᱧᱮᱞ ᱮᱫᱟ ᱡᱮ ᱵᱷᱤᱲ ᱢᱮᱱᱟᱜ ᱟᱠᱟᱫᱟ᱾ ᱪᱚᱞᱚ ᱮᱱᱠᱷᱟᱱ ᱢᱟᱲᱟᱝ ᱥᱮᱱ ᱵᱚᱱ ᱟᱵᱚ ᱵᱚᱱ ᱪᱟᱞᱟᱣ ᱤᱫᱤ ᱞᱮᱱᱜᱮ᱾ ᱱᱚᱣᱟ ᱠᱚᱨᱮ ᱵᱚᱱ ᱧᱮᱞᱮᱜᱼᱟ ᱫᱚᱠᱟᱱ ᱫᱟᱹᱱᱤ ᱮᱛᱚᱦᱚᱵ ᱠᱷᱚᱱ ᱜᱮ ᱢᱮᱱᱟᱜ ᱟᱠᱟᱫᱟ᱾ ᱵᱚᱱ ᱧᱮᱞᱮᱜᱼᱟ ᱨᱟᱥᱛᱟ ᱪᱮᱫ ᱞᱮᱠᱟ ᱡᱟᱢ ᱢᱮᱱᱟᱜ, ᱵᱷᱤᱲ ᱢᱮᱱᱟᱜ ᱟᱠᱟᱫᱟ᱾ ᱛᱚ ᱡᱟᱭᱦᱳᱠ, ᱟᱞᱮ ᱡᱟᱦᱟᱸ ᱚᱠᱛᱚ ᱨᱮᱞᱮ ᱦᱮᱡ ᱞᱮᱱᱟ, ᱚᱱᱟ ᱚᱠᱛᱚ ᱨᱮᱫᱚ ᱚᱱᱠᱟ ᱞᱮᱠᱟ ᱩᱱᱟᱹᱜ ᱵᱷᱤᱲ ᱵᱟᱭ ᱛᱟᱦᱮᱸ ᱠᱟᱱᱟ᱾ ᱵᱟᱠᱚ ᱛᱩᱞᱟᱹᱣ ᱞᱮᱱᱟ᱾ ᱧᱮᱞ ᱠᱚᱣᱟ ᱵᱚᱱ ᱟᱹᱰᱤ ᱥᱟᱸᱜᱮ ᱥᱟᱱᱛᱟᱲ ᱱᱚᱰᱮ ᱠᱚ ᱡᱟᱣᱨᱟ ᱟᱠᱟᱱᱟ᱾ ᱟᱨ ᱱᱚᱜᱼᱚᱭ ᱱᱚᱰᱮ ᱵᱚᱱ ᱧᱮᱞᱮᱜᱼᱟ, ᱱᱚᱣᱟ ᱫᱚ ᱡᱟᱦᱟᱸ ᱫᱚ ᱵᱚᱸᱜᱟ ᱵᱩᱨᱩ ᱛᱷᱟᱱ ᱠᱟᱱᱟ, ᱢᱟᱨᱟᱝ ᱵᱩᱨᱩ ᱵᱚᱸᱜᱟ ᱵᱩᱨᱩ ᱛᱷᱟᱱ᱾ ᱱᱚᱰᱮ ᱜᱮ ᱵᱚᱸᱜᱟ ᱵᱩᱨᱩ ᱮᱢ ᱞᱟᱹᱜᱤᱫ ᱛᱮ ᱡᱟᱦᱟᱸᱭ ᱡᱟᱦᱟᱸ ᱛᱤᱱᱟᱹᱜ ᱥᱟᱺᱜᱤᱧ ᱠᱷᱚᱱ ᱥᱩᱨ ᱠᱷᱚᱱ ᱠᱚ ᱥᱮᱴᱮᱨ ᱟᱠᱟᱱ ᱫᱚ, ᱱᱩᱠᱩ ᱠᱚ ᱞᱟᱭᱤᱱ ᱟᱠᱟᱫᱼᱟ᱾ ᱟᱨ ᱱᱚᱜᱼᱚᱭ ᱵᱚᱱ ᱧᱮᱞᱮᱜᱼᱟ, ᱟᱨ ᱡᱟᱦᱟᱸ ᱚᱸᱰᱮ ᱵᱚᱱ ᱧᱮᱞᱮᱜᱼᱟ ᱯᱳᱲ ᱜᱮ ᱢᱟᱫ ᱛᱮ ᱵᱮᱨᱤᱠᱮᱰ ᱢᱮᱱᱟᱜ ᱫᱚ, ᱚᱸᱰᱮ ᱜᱮ ᱢᱟᱨᱟᱝ ᱵᱩᱨᱩᱣᱟᱜ ᱵᱚᱸᱜᱟ ᱵᱩᱨᱩ ᱠᱚ ᱮᱢᱮᱜᱼᱟ᱾ ᱱᱚᱜᱼᱚᱭ ᱵᱚᱱ ᱧᱮᱞᱮᱜᱼᱟ᱾ ᱟᱨ ᱱᱚᱣᱟ ᱠᱚᱨᱮ ᱵᱚᱱ ᱧᱮᱞᱮᱫ ᱠᱚᱣᱟ ᱛᱤᱱᱟᱹᱜ ᱥᱟᱸᱜᱮ ᱥᱟᱱᱛᱟᱲ ᱠᱚ ᱛᱤᱸᱜᱩ ᱟᱠᱟᱱᱟ, ᱡᱟᱣᱨᱟ ᱟᱠᱟᱱᱟ ᱠᱚ᱾ ᱟᱹᱰᱤ ᱥᱟᱸᱜᱮ, ᱟᱹᱰᱤ ᱥᱟᱸᱜᱮ, ᱟᱹᱰᱤ ᱥᱟᱸᱜᱮ ᱥᱟᱸᱜᱮ ᱥᱟᱱᱛᱟᱲ ᱠᱚ ᱦᱮᱡ ᱟᱠᱟᱱᱟ ᱱᱚᱣᱟ ᱵᱚᱸᱜᱟ ᱵᱩᱨᱩ ᱮᱢ ᱵᱟᱠᱷᱨᱟ ᱛᱮ ᱥᱮ ᱵᱚᱸᱜᱟ ᱵᱩᱨᱩ ᱧᱮᱞ ᱵᱟᱠᱷᱨᱟ ᱛᱮ᱾ ᱟᱨ ᱱᱚᱛᱮ ᱵᱚᱱ ᱧᱮᱞᱮᱫᱼᱟ, ᱱᱩᱠᱩ ᱥᱟᱱᱛᱟᱲ ᱵᱚᱱ ᱧᱮᱞ ᱠᱚᱣᱟ ᱱᱚᱛᱮ, ᱵᱚᱱ ᱧᱮᱞ ᱠᱚᱣᱟ ᱱᱚᱛᱮ ᱫᱚ ᱵᱚᱸᱜᱟ ᱥᱟᱨᱮᱡ ᱥᱮ ᱵᱚᱸᱜᱟ ᱵᱩᱨᱩ ᱥᱟᱨᱮᱡ ᱱᱚᱣᱟ ᱡᱚᱢ ᱵᱟᱠᱷᱨᱟ ᱛᱮ, ᱡᱟᱦᱟᱸ ᱫᱚ ᱥᱳᱲᱮ ᱡᱚᱢ ᱞᱟᱹᱜᱤᱫ ᱛᱮ ᱱᱚᱛᱮ ᱫᱚ ᱫᱩᱲᱩᱵ ᱢᱮᱱᱟᱜ ᱟᱠᱟᱫ ᱠᱚᱣᱟ᱾ ᱠᱤᱪᱷᱩ ᱦᱚᱲ ᱠᱚ ᱡᱚᱢᱮᱫᱼᱟ, ᱠᱤᱪᱷᱩ ᱦᱚᱲ ᱫᱚ ᱫᱩᱲᱩᱵ ᱨᱮ ᱢᱮᱱᱟᱜ ᱠᱚᱣᱟ᱾ ᱟᱨ ᱵᱟᱹᱠᱤ ᱱᱚᱛᱮ ᱵᱚᱱ ᱧᱮᱞᱮᱫᱼᱟ ᱪᱮᱫ ᱞᱮᱠᱟ ᱵᱷᱤᱲ ᱢᱮᱱᱟᱜ ᱟᱠᱟᱫᱟ᱾ ᱦᱤᱡᱩᱜ ᱢᱮ ᱫᱮᱞᱟ᱾ ᱧᱮᱞᱚᱜ ᱢᱮ᱾ ᱢᱩᱨᱩᱫ ᱜᱷᱩᱴᱩ ᱟᱛᱳ ᱨᱮᱱ ᱠᱷᱟᱴᱟᱣ ᱞᱟᱹᱜᱤᱫ ᱟᱢ ᱡᱟᱦᱟᱸ ᱨᱮᱜᱮ ᱢᱮᱱᱟᱢ, ᱟᱯᱮ ᱨᱮᱱ ᱦᱚᱲ ᱠᱚ ᱯᱟᱸᱡᱟᱭᱮᱫ ᱢᱮᱭᱟ᱾ ᱱᱚᱣᱟ ᱫᱚ ᱥᱚᱱᱫᱷᱟᱱ ᱚᱯᱷᱤᱥ ᱠᱷᱚᱱ ᱦᱤᱡᱩᱜ ᱠᱟᱱᱟ᱾ ᱟᱨ ᱱᱚᱰᱮ ᱵᱚᱱ ᱧᱮᱞᱮᱫ ᱠᱚᱣᱟ ᱛᱤᱱᱟᱹᱜ ᱥᱟᱸᱜᱮ ᱥᱟᱱᱛᱟᱲ ᱚᱱᱟ ᱥᱳᱲᱮ ᱡᱚᱢ ᱞᱟᱹᱜᱤᱫ ᱛᱮ ᱫᱩᱲᱩᱵ ᱨᱮ ᱢᱮᱱᱟᱜ ᱟᱠᱟᱫ ᱠᱚᱣᱟ, ᱟᱹᱣᱨᱤ ᱠᱚ ᱧᱟᱢᱟ᱾ ᱦᱚᱭᱛᱳ ᱥᱳᱲᱮ ᱪᱟᱵᱟ ᱟᱠᱟᱱᱟ᱾ ᱟᱨ ᱢᱤᱫ ᱡᱷᱚᱞᱚᱠ ᱥᱟᱢᱟᱝ ᱥᱮᱱ ᱠᱷᱚᱱ ᱦᱟᱛᱟᱣ ᱦᱩᱭᱱᱟ, ᱢᱤᱫ ᱵᱟᱨ ᱡᱷᱚᱞᱚᱠ᱾ ᱚᱸᱰᱮ ᱢᱟ ᱡᱟᱦᱟᱸ ᱞᱮᱠᱟ ᱵᱷᱤᱲ ᱧᱮᱞ ᱧᱟᱢᱚᱜ ᱠᱟᱱᱟ, ᱛᱚ ᱡᱟᱭᱦᱳᱠ, ᱮᱱᱛᱮ ᱠᱟᱛᱮ ᱨᱮᱦᱚᱸ ᱢᱤᱫ ᱵᱟᱨ ᱡᱷᱚᱞᱚᱠ ᱦᱟᱛᱟᱣ ᱦᱩᱭᱱᱟ ᱥᱟᱢᱟᱝ ᱯᱟᱦᱴᱟ ᱥᱮᱱ ᱠᱷᱚᱱ᱾ ᱟᱨ ᱠᱟᱹᱴᱤᱡ ᱚᱸᱰᱮ ᱯᱷᱟᱸᱠᱟ ᱧᱮᱞ ᱠᱟᱛᱮ, ᱟᱨ ᱱᱚᱜᱼᱚᱭ ᱵᱚᱱ ᱧᱮᱞ ᱠᱟᱱᱟ ᱥᱟᱢᱟᱝ ᱥᱮᱱ ᱪᱮᱫ ᱞᱮᱠᱟ ᱵᱷᱤᱲ ᱢᱮᱱᱟᱜ ᱟᱠᱟᱫᱟ᱾ ᱩᱱᱠᱩ ᱛᱤᱱᱟᱹᱜ ᱥᱟᱸᱜᱮ ᱥᱟᱸᱜᱮ ᱦᱚᱲ ᱠᱚ ᱦᱮᱡ ᱟᱠᱟᱱᱟ, ᱟᱹᱰᱤ ᱥᱟᱸᱜᱮ ᱥᱟᱸᱜᱮ᱾ 3 ᱠᱷᱚᱱ 4 ᱵᱟᱡᱟᱜ ᱥᱮᱱ ᱢᱚᱴᱟᱢᱩᱴᱤ ᱫᱚ ᱵᱷᱟᱞᱮ ᱜᱮ ᱵᱷᱤᱲ ᱛᱟᱦᱮᱸ ᱠᱟᱱᱟ᱾ ᱧᱮᱞ ᱠᱟᱜ ᱵᱤᱱ ᱪᱮᱫ ᱞᱮᱠᱟ ᱨᱟᱥᱛᱟ ᱦᱚᱸ ᱠᱟᱹᱴᱤᱡ ᱡᱟᱢ ᱧᱚᱜ ᱢᱮᱱᱟᱜ ᱟᱠᱟᱫᱟ᱾ ᱦᱮᱞᱳ, ᱧᱮᱧᱮᱞ ᱠᱚᱴᱷᱮᱱ ᱟᱨᱫᱟᱥ, ᱚᱠᱚᱭᱟᱜ ᱪᱟᱵᱤ ᱪᱚᱝ ᱟᱫ ᱟᱠᱟᱱᱟ, ᱱᱚᱰᱮ ᱠᱚᱢᱤᱴᱤ ᱪᱟᱵᱤ ᱠᱚ ᱫᱚᱦᱚ ᱦᱚᱴᱚ ᱟᱠᱟᱫᱟ, ᱡᱟᱦᱟᱸᱭᱟᱜ ᱠᱟᱱᱟ᱾ ᱦᱮᱞᱳ, ᱧᱮᱧᱮᱞ ᱠᱚᱴᱷᱮᱱ ᱟᱨᱫᱟᱥ, ᱚᱠᱚᱭᱟᱜ ᱪᱚ ᱪᱟᱵᱤ ᱟᱫ ᱟᱠᱟᱱᱟ, ᱱᱚᱰᱮ ᱠᱚᱢᱤᱴᱤ ᱪᱟᱵᱤ ᱠᱚ ᱫᱚᱦᱚ ᱦᱚᱴᱚ ᱟᱠᱟᱫᱟ, ᱡᱟᱦᱟᱸᱭᱟᱜ ᱠᱟᱱᱟ᱾ ᱛᱚ ᱥᱟᱢᱟᱝ ᱯᱟᱦᱴᱟ ᱨᱮᱵᱚᱱ ᱧᱮᱞᱮᱜᱼᱟ ᱡᱟᱦᱟᱸ ᱟᱵᱚ ᱥᱟᱱᱛᱟᱲ ᱨᱮᱱᱟᱜ 12 ᱜᱚᱴᱟᱝ ᱡᱟᱦᱟᱸ ᱯᱟᱹᱨᱤᱥ ᱢᱮᱱᱟᱜ ᱵᱚᱱ ᱫᱚ, ᱛᱚ ᱱᱚᱣᱟ ᱯᱟᱹᱨᱤᱥ ᱠᱚᱨᱮᱱᱟᱜ ᱜᱮ ᱯᱟᱹᱨᱤᱥ ᱥᱟᱶᱛᱮ ᱜᱟᱲ ᱥᱟᱶᱛᱮ ᱪᱤᱱᱦᱟᱹ ᱥᱟᱶᱛᱮ ᱠᱟᱹᱢᱤ ᱠᱟᱹᱥᱱᱤ ᱡᱟᱦᱟᱸ ᱛᱟᱦᱮᱸ ᱠᱟᱱ ᱛᱟᱠᱚᱣᱟ, ᱚᱱᱟ ᱠᱚᱠᱚ ᱚᱞ ᱟᱠᱟᱫᱼᱟ᱾ ᱚᱸᱰᱮ ᱢᱟᱱᱰᱤ ᱠᱚᱣᱟᱜ ᱵᱚᱱ ᱧᱮᱞᱮᱜᱼᱟ, ᱡᱮᱭᱥᱮ ᱱᱚᱜᱼᱚᱭ ᱢᱟᱱᱰᱤ ᱠᱚᱣᱟᱜ ᱱᱚᱰᱮ ᱵᱚᱱ ᱧᱮᱞᱮᱜᱼᱟ, ᱱᱚᱰᱮ ᱫᱚ ᱥᱚᱨᱮᱱ ᱠᱚᱣᱟᱜ ᱧᱮᱞᱮᱫ ᱛᱟᱠᱚᱣᱟ ᱵᱚᱱ ᱪᱮᱫ ᱪᱮᱫ ᱠᱟᱱ ᱛᱟᱠᱚᱣᱟ᱾ ᱥᱟᱶᱛᱮ ᱚᱸᱰᱮ ᱠᱤᱥᱠᱩ ᱠᱚᱣᱟᱜ ᱵᱚᱱ ᱧᱮᱞᱮᱫ ᱛᱟᱠᱚᱣᱟ, ᱮᱵᱚᱝ ᱠᱤ ᱱᱚᱰᱮ ᱢᱩᱨᱢᱩ ᱠᱚᱣᱟᱜ ᱵᱚᱱ ᱧᱮᱞᱮᱫ ᱛᱟᱠᱚᱣᱟ᱾ ᱱᱚᱝᱠᱟ ᱡᱟᱦᱟᱸ ᱟᱵᱚ ᱥᱟᱱᱛᱟᱲ ᱠᱚᱨᱮᱱ 12 ᱜᱚᱴᱟᱝ ᱯᱟᱹᱨᱤᱥ ᱨᱮᱱ ᱡᱟᱦᱟᱸ ᱦᱚᱲ ᱦᱮᱱᱟᱜ ᱵᱚᱱᱟ, ᱛᱚ ᱱᱩᱠᱩ 12 ᱜᱚᱴᱟᱝ ᱯᱟᱹᱨᱤᱥ ᱨᱮᱱ ᱦᱚᱲᱟᱜ ᱜᱮ ᱱᱚᱰᱮ ᱠᱚ ᱚᱞ ᱠᱟᱛᱮ ᱠᱚ ᱱᱚᱝᱠᱟ ᱫᱚᱦᱚ ᱢᱮᱱᱟᱜᱼᱟ ᱥᱮ ᱟᱸᱠᱟ ᱢᱮᱱᱟᱜ ᱟᱠᱟᱫᱟ᱾ ᱟᱨ ᱴᱩᱰᱩ ᱠᱚᱣᱟᱜ ᱵᱚᱱ ᱧᱮᱞᱮᱜᱼᱟ, ᱟᱨ ᱥᱟᱶᱛᱮ ᱱᱚᱰᱮ ᱦᱮᱢᱵᱨᱚᱢ ᱠᱚᱣᱟᱜ, ᱮᱵᱚᱝ ᱠᱤ ᱦᱟᱱᱮ ᱵᱟᱥᱠᱮ ᱠᱚᱣᱟᱜ, ᱱᱚᱜᱼᱚᱭ ᱵᱮᱥᱨᱟ ᱠᱚᱣᱟᱜ ᱵᱚᱱ ᱧᱮᱞᱮᱜᱼᱟ, ᱥᱟᱶᱛᱮ ᱵᱟᱥᱠᱮ ᱠᱚᱣᱟᱜ, ᱥᱟᱶᱛᱮ ᱚᱸᱰᱮ ᱪᱚᱬᱮ, ᱯᱟᱹᱣᱨᱤᱭᱟ, ᱚᱸᱰᱮ ᱵᱚᱱ ᱧᱮᱞᱮᱜᱼᱟ ᱰᱚᱴᱠᱟ ᱠᱚᱣᱟᱜ᱾ ᱟᱨ ᱪᱚᱞᱚ ᱮᱱᱠᱷᱟᱱ ᱱᱚᱰᱮ ᱢᱤᱫ ᱡᱷᱚᱞᱚᱠ ᱟᱨᱚ ᱮᱱᱮᱡ ᱥᱮᱨᱮᱧ ᱵᱚᱱ ᱧᱮᱞ ᱞᱮᱜᱮ᱾ ᱚᱨᱡᱩᱱ ᱦᱮᱢᱵᱨᱚᱢ, ᱟᱞᱚᱢ ᱠᱩᱲᱤᱭᱟᱹ, ᱛᱟᱨᱟᱪᱟᱸᱫᱽ ᱵᱮᱴᱟ᱾ ᱟᱢ ᱡᱟᱦᱟᱸ ᱨᱮᱜᱮ ᱢᱮᱱᱟᱢᱟ, ᱠᱚᱢᱤᱴᱤᱭᱟᱜ ᱦᱚᱲ ᱚᱲᱟᱜ ᱨᱮᱢ ᱥᱮᱴᱮᱨᱚᱜ ᱠᱟᱱᱟ᱾ ᱪᱮᱫᱟᱜ ᱥᱮ ᱟᱢ ᱦᱚᱛᱮᱡ ᱛᱮ ᱟᱞᱮ ᱦᱚᱸᱞᱮ ᱵᱤᱞᱚᱢᱚᱜ ᱠᱟᱱᱟ᱾ ᱛᱚ ᱪᱚᱞᱚ, ᱱᱚᱰᱮᱱᱟᱜ ᱢᱤᱫ ᱡᱷᱚᱞᱚᱠ ᱞᱟᱜᱽᱲᱮ ᱮᱱᱮᱡ ᱥᱮᱨᱮᱧ ᱵᱚᱱ ᱧᱮᱞ ᱠᱮᱜᱼᱟ᱾ ᱢᱟᱨᱟᱝ ᱵᱩᱨᱩ ᱵᱚᱸᱜᱟ ᱵᱩᱨᱩ ᱛᱷᱟᱱ ᱨᱮ, ᱡᱟᱦᱟᱸ ᱛᱷᱟᱱ ᱡᱟᱯᱟᱜ ᱨᱮ ᱮᱱᱮᱡ ᱥᱮᱨᱮᱧ ᱦᱩᱭᱩᱜ ᱫᱚ ᱥᱮ ᱦᱩᱭᱮᱱ ᱫᱚ, ᱱᱚᱣᱟ ᱵᱚᱱ ᱧᱮᱞ ᱠᱮᱜᱼᱟ ᱢᱤᱫ ᱡᱷᱚᱞᱚᱠ᱾ ᱟᱨ ᱱᱚᱰᱮ ᱠᱷᱚᱱ ᱜᱮ ᱠᱟᱹᱴᱤᱡ ᱥᱟᱢᱟᱝ ᱥᱮᱱ ᱠᱷᱚᱱ ᱦᱟᱛᱟᱣ ᱦᱩᱭᱱᱟ᱾ ᱟᱨ ᱮᱱᱠᱷᱟᱱ ᱪᱚᱞᱚ, ᱱᱚᱝᱠᱟ ᱜᱮ ᱦᱟᱸᱜ ᱡᱚᱯᱲᱟᱣ ᱵᱚᱱ ᱛᱟᱦᱮᱱ ᱢᱟ᱾ ᱟᱨ ᱱᱚᱜᱼᱚᱭ ᱱᱚᱛᱮ ᱵᱚᱱ ᱧᱮᱞᱮᱜᱼᱟ, ᱚᱞᱨᱮᱰᱤ ᱟᱹᱭᱩᱵ ᱛᱮ ᱪᱟᱞᱟᱣ ᱮᱱᱟ, ᱛᱚ ᱚᱱᱟᱜᱮ᱾ ᱦᱳᱭ, ᱡᱟᱦᱟᱸ ᱫᱚ ᱱᱚᱣᱟ ᱵᱩᱨᱩ ᱨᱟᱠᱟᱵ, ᱡᱟᱦᱟᱸ ᱫᱚ ᱥᱩᱨ ᱥᱩᱯᱩᱨ ᱡᱟᱦᱟᱸ ᱴᱷᱮᱱ ᱛᱮ ᱵᱩᱨᱩ ᱠᱚ ᱨᱟᱠᱟᱵᱼᱟ, ᱟᱫᱚ ᱚᱱᱛᱮ ᱜᱮ ᱠᱟᱹᱴᱤᱡ ᱪᱟᱞᱟᱣ ᱦᱩᱭᱱᱟ ᱢᱟᱲᱟᱝ ᱥᱮᱱ ᱜᱮ᱾ ᱟᱨ ᱚᱱᱛᱮᱱᱟᱜ ᱤᱭᱟᱹ ᱨᱮᱜᱮ, ᱰᱟᱦᱟᱨ ᱨᱮᱜᱮ ᱥᱮ ᱨᱟᱥᱛᱟ ᱨᱮᱜᱮ ᱦᱟᱸᱜ ᱵᱚᱱ ᱧᱮᱞᱮᱫᱼᱟ᱾ ᱟᱨ ᱱᱤᱛᱚᱜ ᱫᱚ ᱦᱟᱸᱜ ᱩᱱᱟᱹᱜ ᱜᱟᱱ ᱵᱷᱤᱲ ᱫᱚ ᱦᱟᱸᱜ ᱵᱟᱹᱱᱩᱜ ᱟᱠᱟᱫᱟ, ᱠᱟᱹᱴᱤᱡ ᱠᱚᱢ ᱧᱚᱜ ᱟᱠᱟᱱᱟ ᱱᱤᱛᱚᱜᱟᱜ ᱵᱷᱤᱲ ᱫᱚ᱾ ᱡᱮᱦᱮᱛᱩ ᱟᱹᱭᱩᱵ ᱛᱮ ᱪᱟᱞᱟᱣ ᱮᱱᱟ, ᱛᱟᱦᱚᱞᱮ ᱱᱤᱛᱚᱜᱟᱜ ᱵᱷᱤᱲ ᱫᱚ ᱠᱟᱹᱴᱤᱡ ᱠᱚᱢ ᱧᱚᱜ ᱜᱮᱭᱟ᱾ ᱟᱨ ᱵᱚᱱ ᱧᱮᱞᱮᱫᱼᱟ᱾ ᱟᱨ ᱪᱚᱞᱚ ᱮᱱᱠᱷᱟᱱ ᱟᱵᱚ ᱦᱚᱸ ᱚᱱᱛᱮ ᱠᱟᱹᱴᱤᱡ ᱵᱚᱱ ᱪᱟᱞᱟᱜᱼᱟ, ᱡᱟᱦᱟᱸ ᱴᱷᱮᱱ ᱫᱚ ᱦᱟᱸᱜ ᱚᱱᱟ ᱫᱟᱜ ᱡᱚᱨᱚᱜᱼᱟ ᱥᱮ ᱵᱩᱨᱩ ᱨᱟᱠᱟᱵ ᱜᱚᱫᱚᱜ ᱴᱷᱮᱱ ᱜᱮ ᱚᱸᱰᱮ ᱵᱚᱱ ᱪᱟᱞᱟᱜᱼᱟ, ᱚᱸᱰᱮ ᱠᱷᱚᱱ ᱜᱮ ᱵᱚᱱ ᱨᱤᱴᱟᱨᱱᱟ᱾ ᱥᱮᱨᱢᱟ ᱠᱮ ᱥᱮᱨᱢᱟ, ᱵᱚᱪᱷᱚᱨ ᱵᱚᱪᱷᱚᱨ ᱡᱟᱦᱟᱱᱟᱜ ᱪᱮᱫ ᱞᱮᱠᱟ ᱵᱚᱱ ᱜᱷᱟᱥᱟᱣ ᱢᱟᱡᱟᱣᱟ, ᱚᱱᱠᱟ ᱜᱮ ᱟᱯᱮᱭᱟᱜ ᱢᱚᱱᱮ ᱡᱤᱣᱤ ᱜᱷᱟᱥᱟᱣ ᱢᱟᱡᱟᱣ ᱞᱟᱹᱜᱤᱫ ᱱᱚᱰᱮ ᱫᱚ ᱦᱤᱡᱩᱜ ᱛᱟᱵᱚᱱ ᱯᱮ᱾ ᱫᱷᱟᱨᱟ ᱨᱮᱱᱟᱜ ᱫᱟᱜ ᱪᱮᱫ ᱞᱮᱠᱟ ᱫᱤᱱ ᱜᱮ ᱫᱤᱱ ᱫᱤᱱ ᱡᱷᱟᱨᱱᱟ ᱩᱰᱩᱠᱚᱜ ᱠᱟᱱᱟ, ᱟᱯᱮᱭᱟᱜ ᱚᱱᱛᱚᱨ ᱡᱤᱣᱤ ᱢᱚᱱᱮ ᱛᱟᱞᱟ ᱠᱷᱚᱱ ᱟᱨᱦᱚᱸ ᱨᱟᱹᱥᱠᱟᱹ᱾ ᱱᱚᱜᱼᱚᱭ ᱯᱮ ᱧᱮᱞᱮᱫᱼᱟ ᱡᱮ ᱟᱹᱞᱤᱧ ᱦᱚᱸ ᱚᱱᱟ ᱵᱩᱨᱩ ᱨᱟᱠᱟᱵ ᱥᱮᱫ ᱜᱮᱞᱤᱧ ᱛᱟᱲᱟᱢ ᱟᱠᱟᱫᱼᱟ᱾ ᱡᱚᱛᱚ ᱦᱚᱲ ᱠᱚ, ᱢᱟᱱᱮ ᱥᱟᱱᱟᱢ ᱦᱚᱲ ᱚᱱᱛᱮ ᱠᱷᱚᱱ ᱧᱮᱞ ᱠᱟᱛᱮ ᱠᱚ ᱨᱩᱣᱟᱹᱲ ᱠᱟᱱᱟ᱾ ᱛᱚ ᱟᱹᱞᱤᱧ ᱫᱚ ᱡᱮᱦᱮᱛᱩ ᱠᱟᱹᱴᱤᱡ ᱞᱮᱴ ᱛᱮ ᱪᱟᱞᱟᱣ ᱦᱩᱭ ᱠᱟᱱᱟ, ᱛᱟᱦᱚᱞᱮ ᱠᱷᱟᱱ ᱫᱚ, ᱮᱱᱠᱷᱟᱱ ᱫᱚ ᱪᱚᱞᱚ ᱪᱟᱞᱟᱣ ᱦᱮᱡ ᱞᱮᱱ ᱨᱮᱜᱮ, ᱮᱱᱛᱮ ᱨᱮᱦᱚᱸ ᱠᱟᱹᱴᱤᱡ ᱪᱟᱞᱟᱣ ᱦᱩᱭ ᱞᱮᱱ ᱜᱮ᱾ ᱱᱚᱣᱟ ᱵᱚᱱ ᱧᱮᱞᱮᱫᱼᱟ ᱥᱟᱢᱟᱝ ᱥᱮᱫ, ᱞᱮᱸᱜᱟ ᱯᱟᱦᱴᱟ ᱡᱚᱡᱚᱢ ᱯᱟᱦᱴᱟ ᱨᱮ ᱫᱚᱠᱟᱱ ᱠᱚ ᱢᱮᱱᱟᱜ ᱟᱠᱟᱫᱟ᱾ ᱟᱨ ᱱᱚᱣᱟ ᱠᱚᱨᱮ ᱵᱚᱱ ᱧᱮᱞᱮᱫᱼᱟ, ᱡᱟᱦᱟᱸ ᱡᱚᱡᱚᱢ ᱱᱟᱠᱷᱟ ᱨᱮ ᱮᱵᱚᱝ ᱞᱮᱸᱜᱟ ᱱᱟᱠᱷᱟ ᱨᱮ ᱡᱟᱦᱟᱸ ᱛᱤᱱᱟᱹᱜ ᱫᱚᱠᱟᱱ ᱢᱮᱱᱟᱜ ᱟᱠᱟᱫᱟ, ᱱᱚᱣᱟ ᱠᱚ ᱫᱚᱠᱟᱱ ᱫᱚ ᱦᱟᱸᱜ ᱯᱟᱨᱢᱟᱱᱮᱱᱴᱞᱤ ᱛᱟᱦᱮᱱ ᱜᱮᱭᱟ, ᱯᱟᱨᱢᱟᱱᱮᱱᱴᱞᱤ ᱫᱚᱠᱟᱱ ᱠᱟᱱᱟ᱾ ᱵᱚᱱ ᱧᱮᱞᱮᱫᱼᱟ, ᱵᱩᱨᱩ ᱨᱟᱠᱟᱵ ᱡᱟᱦᱟᱸ ᱨᱟᱥᱛᱟ ᱠᱟᱱᱟ, ᱚᱱᱟ ᱨᱟᱥᱛᱟ ᱨᱮᱜᱮ ᱵᱟᱱᱟᱨ ᱯᱟᱦᱴᱟ ᱨᱮᱜᱮ ᱫᱚᱠᱟᱱ ᱢᱮᱱᱟᱜ ᱟᱠᱟᱫᱟ᱾ ᱟᱨ ᱱᱚᱣᱟ ᱠᱚ ᱫᱚᱠᱟᱱ ᱫᱚ ᱵᱚᱱ ᱧᱮᱞᱮᱫᱼᱟ, ᱡᱟᱦᱟᱸ ᱫᱚ ᱫᱷᱤᱨᱤ ᱨᱮᱱᱟᱜ ᱜᱮ ᱡᱟᱹᱥᱛᱤ ᱢᱮᱱᱟᱜᱼᱟ᱾ ᱱᱚᱜᱼᱚᱭ ᱱᱚᱰᱮ ᱵᱚᱱ ᱧᱮᱞᱮᱫᱼᱟ, ᱫᱷᱤᱨᱤ ᱥᱟᱶᱛᱮ ᱢᱟᱫ ᱠᱚᱨᱮᱱᱟᱜ ᱫᱚᱦᱚ ᱢᱮᱱᱟᱜ ᱟᱠᱟᱫᱟ, ᱢᱩᱨᱛᱤ ᱠᱚ ᱵᱮᱱᱟᱣ ᱠᱟᱛᱮ ᱫᱚᱦᱚ ᱢᱮᱱᱟᱜᱼᱟ᱾ ᱟᱨ ᱱᱚᱣᱟ ᱠᱚᱨᱮ ᱵᱚᱱ ᱧᱮᱞᱮᱫᱼᱟ, ᱡᱟᱦᱟᱸ ᱫᱚ ᱦᱤᱱᱫᱩ ᱫᱷᱚᱨᱚᱢ ᱨᱮᱱ ᱠᱟᱱᱟ ᱠᱚ ᱥᱮ ᱫᱤᱠᱩ, ᱱᱩᱠᱩᱣᱟᱜ ᱨᱮᱱ ᱢᱩᱨᱛᱤ ᱥᱟᱶᱛᱮ ᱟᱠᱚᱣᱟᱜ ᱡᱟᱦᱟᱸ ᱫᱚ ᱵᱚᱸᱜᱟ ᱥᱟᱯᱟᱵ ᱠᱚ, ᱱᱚᱣᱟ ᱠᱚ ᱢᱮᱱᱟᱜ ᱟᱠᱟᱫᱟ᱾ ᱟᱨ ᱫᱷᱤᱨᱤ ᱨᱮᱭᱟᱜ ᱱᱚᱰᱮ ᱟᱭᱢᱟ ᱥᱟᱸᱜᱮ ᱜᱮ ᱠᱚ ᱵᱮᱱᱟᱣ ᱜᱮᱭᱟ ᱢᱩᱨᱛᱤ ᱥᱩᱥᱩᱱᱤᱭᱟᱹ ᱵᱩᱨᱩ ᱨᱮ᱾ ᱟᱨ ᱪᱚᱞᱚ ᱮᱱᱠᱷᱟᱱ ᱟᱵᱚ ᱦᱚᱸ ᱥᱟᱢᱟᱝ ᱥᱮᱱ ᱵᱚᱱ ᱪᱟᱞᱟᱜᱼᱟ᱾ ᱧᱮᱞ ᱫᱟᱵᱚᱱ ᱵᱟᱱᱟᱨ ᱯᱟᱦᱴᱟ ᱨᱮ ᱢᱮᱱᱟᱜ ᱟᱠᱟᱫᱟ᱾ ᱟᱨ ᱦᱟᱱᱛᱮ ᱧᱮᱞ ᱠᱟᱱᱟ ᱵᱚᱱ, ᱨᱟᱢᱞᱟᱞ ᱜᱚᱢᱠᱮ ᱞᱟᱦᱟ ᱟᱠᱟᱱᱟ, ᱚᱱᱟ ᱢᱟᱲᱟᱝ ᱥᱮᱫ ᱮ ᱪᱟᱞᱟᱣ ᱟᱠᱟᱱᱟ᱾ ᱟᱨ ᱪᱚᱞᱚ ᱟᱵᱚ ᱦᱚᱸ ᱠᱟᱹᱴᱤᱡ ᱵᱚᱱ ᱪᱟᱞᱟᱜᱼᱟ, ᱥᱩᱨ ᱥᱩᱨ ᱛᱮᱜᱮ ᱵᱚᱱ ᱪᱟᱞᱟᱜ ᱠᱟᱱᱟ᱾ ᱟᱨ ᱦᱟᱱᱮ ᱵᱚᱱ ᱧᱮᱞ ᱧᱟᱢᱮᱜᱼᱟ, ᱡᱟᱦᱟᱸ ᱫᱚ ᱛᱟᱹᱨᱩᱵ ᱟᱜ ᱠᱚᱲᱟᱢ ᱠᱷᱚᱱ ᱫᱟᱜ ᱡᱚᱨᱚᱜ ᱫᱚ, ᱛᱚ ᱚᱸᱰᱮ ᱫᱷᱟᱹᱵᱤᱡ ᱜᱮᱵᱚᱱ ᱪᱟᱞᱟᱜᱼᱟ᱾ ᱱᱚᱜᱼᱚᱭ ᱵᱚᱱ ᱧᱮᱞᱮᱜᱼᱟ, ᱚᱱᱟ ᱫᱟᱜ ᱡᱚᱨᱚᱜ ᱠᱟᱱᱟ᱾ ᱟᱫᱚ ᱠᱟᱹᱴᱤᱡ ᱯᱟᱨᱟ ᱢᱤᱫᱴᱮᱡ ᱛᱟᱹᱨᱩᱵ ᱟᱜ ᱴᱤᱪᱚ ᱵᱮᱱᱟᱣ ᱢᱮᱱᱟᱜᱼᱟ, ᱚᱱᱟ ᱠᱷᱚᱱ ᱜᱮ ᱩᱱᱤᱭᱟᱜ ᱠᱚᱲᱟᱢ ᱴᱷᱮᱱ ᱠᱷᱚᱱ ᱫᱟᱜ ᱡᱚᱨᱚᱜ ᱠᱟᱱᱟ᱾ ᱟᱨ ᱚᱱᱟ ᱠᱚᱨᱮ ᱵᱚᱱ ᱧᱮᱞᱮᱫ ᱠᱚᱣᱟ, ᱟᱹᱰᱤ ᱦᱚᱲ ᱚᱱᱟ ᱫᱟᱜ ᱠᱚ ᱦᱟᱛᱟᱣᱮᱜᱼᱟ᱾ ᱟᱨ ᱪᱚᱞᱚ ᱮᱱᱠᱷᱟᱱ ᱟᱵᱚ ᱦᱚᱸ, ᱡᱮᱦᱮᱛᱩ ᱟᱹᱭᱩᱵ ᱮᱱᱟ, ᱛᱚ ᱚᱱᱟᱜᱮ ᱛᱮᱦᱮᱧᱟᱜ ᱡᱟᱦᱟᱸ ᱱᱚᱣᱟ ᱢᱟᱨᱟᱝ ᱵᱩᱨᱩ ᱵᱚᱸᱜᱟ ᱵᱩᱨᱩ ᱨᱮ ᱥᱮᱴᱮᱨ ᱦᱩᱭ ᱞᱮᱱ ᱫᱚ, ᱧᱮᱞ ᱠᱮᱜᱼᱟ ᱵᱚᱱ᱾ ᱟᱨ ᱚᱱᱟᱜᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ, ᱡᱮᱦᱮᱛᱩ ᱟᱹᱭᱩᱵ ᱛᱮ ᱪᱟᱞᱟᱣᱱᱟ, ᱟᱵᱚ ᱦᱚᱸᱵᱚᱱ ᱨᱤᱴᱟᱨᱱᱟ᱾ ᱟᱨ ᱦᱳᱭ ᱢᱟ ᱮᱱᱠᱷᱟᱱ, ᱥᱟᱶᱛᱟ ᱮᱵᱷᱮᱱ ᱵᱞᱚᱜ ᱥᱟᱶᱛᱮ ᱥᱟᱶᱛᱟ ᱮᱵᱷᱮᱱ ᱨᱮᱱ ᱥᱟᱱᱟᱢ ᱧᱮᱧᱮᱞᱤᱭᱟᱹ ᱠᱚ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱦᱮᱸᱭᱮᱱᱟ᱾ ᱛᱮᱦᱮᱧᱟᱜ ᱵᱚᱸᱜᱟ ᱵᱩᱨᱩ, ᱥᱩᱥᱩᱱᱤᱭᱟᱹ ᱵᱩᱨᱩ, ᱢᱟᱨᱟᱝ ᱵᱩᱨᱩ ᱵᱚᱸᱜᱟ ᱵᱩᱨᱩ ᱱᱚᱰᱮ ᱜᱮ ᱢᱩᱪᱟᱹᱫ ᱛᱟᱦᱮᱸᱭᱮᱱᱟ ᱵᱷᱤᱰᱤᱭᱳ᱾ ᱦᱳᱭ ᱢᱟ ᱮᱱᱠᱷᱟᱱ ᱥᱟᱱᱟᱢ ᱧᱮᱧᱮᱞᱤᱭᱟᱹ ᱠᱚ ᱡᱚᱦᱟᱨ᱾